1855 ᱥᱟᱞ 30 ᱡᱩᱱ ᱥᱟᱱᱛᱟᱞ ᱦᱩᱞ ᱵᱤᱫᱽᱨᱳᱦ ᱠᱷᱚᱱ, ᱛᱚ 2023 ᱥᱟᱞ ᱨᱮᱭᱟᱜ 30 ᱡᱩᱱ ᱠᱷᱚᱱ ᱵᱷᱟᱨᱚᱛ ᱫᱤᱥᱚᱢ ᱨᱮᱦᱚᱸ ᱥᱟᱱᱛᱟᱞ ᱦᱩᱞ, ᱟᱹᱫᱤᱵᱟᱹᱥᱤ ᱦᱩᱞ ᱵᱚ ᱵᱮᱱᱟᱣ ᱨᱟᱠᱟᱵᱟ᱾ 6 ᱢᱟᱥ ᱟᱵᱚ ᱵᱚ ᱥᱟᱯᱲᱟᱜᱼᱟ᱾ ᱟᱨ ᱱᱚᱣᱟ 6 ᱢᱟᱥ ᱛᱟᱞᱟᱨᱮ ᱟᱵᱚᱨᱮᱱ ᱜᱟᱛᱮ ᱟᱨ ᱵᱟᱹᱭᱨᱤ ᱪᱤᱱᱦᱟᱹᱣ ᱦᱩᱭᱩᱜᱼᱟ᱾ ᱟᱨ ᱜᱟᱛᱮ ᱟᱨ ᱵᱟᱹᱭᱨᱤ ᱫᱚ ᱠᱷᱟᱹᱞᱤ ᱫᱤᱠᱩ ᱫᱚ ᱠᱚ ᱵᱟᱹᱭᱨᱤ ᱠᱚ ᱵᱟᱝ ᱠᱟᱱᱟ᱾ ᱟᱵᱚ ᱛᱟᱞᱟ ᱨᱮᱜᱮᱧ ᱧᱮᱞᱮᱜᱼᱟ ᱟᱹᱰᱤ ᱜᱟᱱ ᱵᱟᱹᱭᱨᱤ ᱢᱮᱱᱟᱜ ᱠᱚᱣᱟ᱾ ᱟᱵᱚ ᱟᱹᱫᱤᱵᱟᱹᱥᱤ ᱜᱮ ᱟᱹᱰᱤ ᱜᱟᱱ ᱫᱚ ᱫᱤᱠᱩ ᱵᱚ ᱯᱟᱞᱴᱟᱣ ᱟᱠᱟᱱᱟ᱾ ᱦᱮᱸ ᱪᱮ ᱵᱟᱝ ᱜᱮ? ᱧᱮᱞᱚᱜ ᱜᱮ ᱟᱹᱫᱤᱵᱟᱹᱥᱤ ᱢᱩᱨᱢᱩ, ᱴᱩᱰᱩ, ᱥᱚᱨᱮᱱ, ᱵᱷᱤᱛᱟᱹᱨ ᱨᱮ ᱜᱟᱛᱮ ᱫᱤᱠᱩ ᱥᱮᱛᱟᱭ ᱵᱚᱞᱚ ᱟᱠᱟᱱᱟ᱾ ᱟᱨ ᱵᱷᱩᱜ ᱵᱷᱩᱜ ᱫᱤᱠᱩᱣᱟᱜ ᱜᱮ ᱵᱷᱩᱜᱮᱜᱼᱟ᱾ ᱟᱫᱚ ᱩᱱᱠᱩ ᱥᱮᱛᱟ ᱦᱚᱸ ᱧᱮᱞ ᱩᱨᱩᱢ ᱠᱟᱛᱮ ᱠᱩᱴᱟᱹᱢ ᱦᱩᱭᱩᱜᱼᱟ, ᱵᱟᱠᱷᱟᱱ ᱠᱚ ᱡᱚᱢ ᱠᱚᱣᱟ ᱟᱵᱚᱨᱮᱱ ᱥᱮᱛᱟ ᱜᱮ᱾ ᱛᱚ ᱪᱮᱫᱟᱜ ᱵᱚ ᱡᱤᱛᱠᱟᱹᱨᱚᱜᱼᱟ, ᱚᱱᱟ ᱠᱟᱛᱷᱟ ᱛᱷᱚᱲᱟᱧ ᱵᱩᱡᱷᱟᱹᱣ ᱯᱮᱭᱟ᱾ ᱯᱟᱹᱦᱤᱞᱟ ᱠᱟᱨᱚᱱ ᱡᱤᱛᱠᱟᱹᱨᱚᱜ ᱨᱮᱭᱟᱜ ᱡᱮ ᱵᱷᱟᱨᱚᱛ ᱫᱤᱥᱚᱢ ᱨᱮ ᱥᱚᱝᱵᱤᱫᱷᱟᱱ ᱢᱮᱱᱟᱜᱼᱟ᱾ ᱥᱚᱝᱵᱤᱫᱷᱟᱱ ᱢᱟᱱᱮ ᱢᱤᱫᱴᱟᱝ ᱟᱹᱭᱤᱱ ᱨᱮᱭᱟᱜ ᱠᱤᱛᱟᱹᱵ᱾ ᱚᱱᱟ ᱠᱤᱛᱟᱹᱵ ᱨᱮ ᱟᱵᱚ ᱟᱹᱫᱤᱵᱟᱹᱥᱤ ᱞᱟᱹᱜᱤᱫ ᱟᱹᱰᱤ ᱜᱟᱱ ᱡᱩᱲᱩ ᱢᱮᱱᱟᱜᱼᱟ᱾ ᱫᱷᱚᱨᱚᱢ ᱡᱩᱲᱩ ᱦᱚᱸ ᱢᱮᱱᱟᱜᱼᱟ, ᱵᱷᱟᱥᱟ ᱡᱩᱲᱩ ᱢᱮᱱᱟᱜᱼᱟ, ᱦᱟᱥᱟ ᱡᱩᱲᱩ, ᱡᱟᱹᱛᱤ ᱡᱩᱲᱩ, ᱱᱚᱠᱨᱤ ᱡᱩᱲᱩ, ᱡᱮᱛᱮᱭᱟᱜ ᱢᱮᱱᱟᱜᱼᱟ᱾ ᱟᱫᱚ ᱟᱵᱚ ᱟᱹᱰᱤ ᱜᱟᱱ ᱦᱚᱲ ᱚᱱᱟ ᱥᱚᱝᱵᱤᱫᱷᱟᱱ ᱵᱟᱵᱚ ᱵᱟᱰᱟᱭᱟ, ᱚᱞᱚᱜ ᱯᱟᱲᱦᱟᱜ ᱦᱚᱲ ᱦᱚᱸ ᱵᱟᱠᱚ ᱵᱟᱰᱟᱭᱟ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ ᱠᱚᱦᱚᱸ ᱵᱟᱠᱚ ᱵᱟᱰᱟᱭᱟ᱾ ᱞᱮᱠᱤᱱ ᱚᱸᱰᱮ ᱡᱩᱲᱩ ᱚᱞ ᱢᱮᱱᱟᱜᱼᱟ, ᱤᱧ ᱫᱚᱧ ᱯᱟᱲᱦᱟᱣ ᱟᱠᱟᱫᱼᱟ᱾ ᱫᱚᱥᱟᱨ ᱡᱤᱛᱠᱟᱹᱨᱚᱜ ᱨᱮᱭᱟᱜ ᱠᱟᱨᱚᱱ ᱫᱚ ᱫᱨᱚᱯᱚᱫᱤ ᱢᱩᱨᱢᱩᱭ ᱨᱟᱥᱴᱨᱚᱯᱚᱛᱤ ᱟᱠᱟᱱᱟ᱾ ᱟᱹᱰᱤ ᱜᱟᱱ ᱦᱚᱲ ᱫᱚ ᱵᱩᱡᱷᱟᱹᱣ ᱜᱮ ᱵᱟᱹᱱᱩᱜᱼᱟ ᱨᱟᱥᱴᱨᱚᱯᱚᱛᱤ ᱢᱟᱱᱮ ᱪᱮᱫ᱾ ᱟᱹᱰᱤ ᱜᱟᱱ ᱫᱚ ᱵᱟᱠᱚ ᱠᱩᱥᱤ ᱞᱮᱱᱟ, ᱮᱭᱟ, ᱨᱟᱥᱴᱨᱚᱯᱚᱛᱤ ᱢᱟᱭ ᱵᱮᱱᱟᱣ ᱮᱱᱟ, ᱟᱫᱚ ᱱᱩᱭ ᱫᱚ ᱪᱮᱫ ᱮ ᱠᱟᱹᱢᱤᱭᱟ? ᱟᱹᱰᱤ ᱜᱟᱱ ᱠᱚ ᱢᱮᱱᱟ ᱱᱩᱭ ᱫᱚ ᱨᱚᱵᱚᱲ ᱥᱴᱟᱢᱯ ᱠᱟᱱᱟ, ᱢᱟᱱᱮ ᱱᱩᱭ ᱫᱚ ᱠᱷᱟᱹᱞᱤ ᱱᱚᱝᱠᱟᱭ᱾ ᱞᱮᱠᱤᱱ ᱱᱤᱭᱟᱹ ᱫᱷᱟᱣ 26 ᱱᱚᱵᱷᱮᱢᱵᱚᱨ ᱛᱟᱹᱨᱤᱠᱷ 2022 ᱥᱟᱞ ᱨᱮ ᱨᱟᱵᱟᱨ ᱥᱴᱟᱢᱯ ᱫᱚ ᱵᱟᱝᱟ, ᱢᱮᱲᱦᱮᱫ ᱥᱴᱟᱢᱯ ᱞᱮᱠᱟᱭ ᱠᱩᱴᱟᱹᱢ ᱠᱮᱜᱼᱟ᱾ ᱢᱮᱱᱮᱫ ᱟᱠᱚ, ᱵᱟᱵᱟ, ᱱᱩᱭ ᱟᱹᱫᱤᱵᱟᱹᱥᱤ ᱨᱟᱥᱴᱨᱚᱯᱚᱛᱤ ᱜᱮ ᱟᱹᱰᱤ ᱠᱚᱰᱟ ᱜᱮᱭᱟᱭ ᱮ, ᱨᱚᱵᱚᱲ ᱫᱚᱭ ᱵᱟᱝ ᱠᱟᱱᱟ, ᱢᱮᱲᱦᱮᱫ ᱠᱟᱱᱟᱭ᱾ ᱪᱮᱫᱟᱜ, ᱚᱱᱟ ᱛᱷᱚᱲᱟᱧ ᱵᱩᱡᱷᱟᱹᱣ ᱯᱮ ᱠᱟᱱᱟ, ᱟᱯᱮ ᱵᱟᱲᱟᱭ ᱫᱚᱨᱠᱟᱨ᱾ 26 ᱱᱚᱵᱷᱮᱢᱵᱚᱨ ᱦᱤᱞᱳᱜ 1949 ᱨᱮ ᱥᱚᱝᱵᱤᱫᱷᱟᱱ ᱯᱟᱥ ᱞᱮᱱᱟ 1949 ᱢᱟᱹᱥᱤᱭᱟᱹ ᱨᱮ, 26 ᱱᱚᱵᱷᱮᱢᱵᱚᱨ ᱜᱮ᱾ ᱟᱫᱚ 26 ᱱᱚᱵᱷᱮᱢᱵᱚᱨ ᱛᱟᱹᱨᱤᱠᱷ ᱨᱮᱫᱚ ᱥᱚᱝᱵᱤᱫᱷᱟᱱ ᱫᱤᱵᱚᱥ ᱠᱚ ᱯᱟᱞᱚᱱᱟ᱾ ᱟᱫᱚ ᱱᱤᱭᱟᱹ ᱫᱷᱟᱣ ᱥᱩᱯᱨᱤᱢ ᱠᱳᱨᱴ ᱨᱮ ᱪᱤᱯ ᱡᱟᱥᱴᱤᱥ ᱚᱯᱷ ᱤᱱᱰᱤᱭᱟ ᱨᱟᱥᱴᱨᱚᱯᱚᱛᱤ ᱱᱮᱣᱛᱟ ᱠᱮᱫᱮᱭᱟᱭ ᱡᱮ ᱥᱚᱝᱵᱤᱫᱷᱟᱱ ᱫᱤᱵᱚᱥ ᱨᱮᱭᱟᱜ ᱯᱟᱞᱚᱱ ᱫᱤᱞᱞᱤ ᱨᱮᱭᱟᱜ ᱥᱩᱯᱨᱤᱢ ᱠᱳᱨᱴ ᱨᱮᱵᱚ ᱦᱩᱭᱟ᱾ ᱨᱟᱥᱴᱨᱚᱯᱚᱛᱤ ᱥᱮᱴᱮᱨ ᱮᱱᱟ᱾ ᱢᱟᱲᱟᱝ ᱤᱝᱞᱤᱥ ᱛᱮᱠᱚ ᱚᱞ ᱟᱫᱮᱭᱟ, ᱚᱱᱟᱭ ᱯᱟᱲᱦᱟᱣ ᱠᱮᱜᱼᱟ᱾ ᱤᱱᱟᱹ ᱛᱟᱭᱚᱢ ᱚᱱᱟᱭ ᱫᱚᱦᱚ ᱜᱤᱰᱤ ᱠᱟᱫᱟ᱾ ᱛᱟᱭᱚᱢ ᱟᱡ ᱛᱮᱜᱮ ᱦᱤᱱᱫᱤ ᱛᱮ ᱨᱚᱲᱮ ᱮᱦᱚᱵ ᱠᱮᱜᱼᱟ᱾ ᱛᱟᱭᱚᱢ ᱠᱚ ᱢᱮᱱᱟ, "ᱱᱩᱭ ᱫᱚ ᱚᱠᱟ ᱵᱷᱟᱥᱚᱱᱮ ᱮᱦᱚᱵ ᱠᱮᱫ ᱫᱚ?" ᱟᱡᱟᱜ ᱵᱷᱟᱥᱚᱱ᱾ ᱛᱟᱭᱚᱢᱮ ᱢᱮᱛᱟᱫ ᱠᱚᱣᱟ, "ᱟᱨᱮ, ᱱᱤᱛ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱮᱱᱟ, ᱟᱹᱛᱩ ᱟᱹᱛᱩ ᱦᱟᱹᱵᱤᱡ ᱥᱚᱝᱵᱤᱫᱷᱟᱱ ᱨᱮᱭᱟᱜ ᱡᱩᱲᱩ ᱪᱮᱫᱟᱜ ᱵᱟᱭ ᱥᱮᱴᱮᱨ ᱞᱮᱱᱟ? ᱟᱹᱫᱤᱵᱟᱹᱥᱤ ᱠᱚ ᱱᱤᱛ ᱦᱟᱹᱵᱤᱡ ᱡᱩᱲᱩ ᱪᱮᱫᱟᱜ ᱵᱟᱠᱚ ᱧᱟᱢ ᱟᱠᱟᱫ? ᱱᱚᱣᱟ ᱫᱷᱚᱨᱚᱢ ᱡᱩᱲᱩ, ᱦᱟᱥᱟ ᱡᱩᱲᱩ, ᱵᱷᱟᱥᱟ ᱡᱩᱲᱩ, ᱱᱩᱠᱨᱤ ᱡᱩᱲᱩ?" ᱟᱨᱮ ᱢᱮᱛᱟᱫ ᱠᱚᱣᱟ, ᱡᱮᱦᱚᱞ ᱨᱮ ᱟᱹᱰᱤ ᱜᱟᱱ ᱟᱹᱫᱤᱵᱟᱹᱥᱤ ᱢᱮᱱᱟᱜ ᱠᱚᱣᱟ, ᱯᱩᱭᱥᱟᱹ ᱵᱟᱹᱱᱩᱜ ᱛᱮ ᱵᱟᱠᱚ ᱚᱰᱚᱠ ᱫᱟᱲᱮᱭᱟᱜ ᱠᱟᱱᱟ᱾ ᱡᱩᱞᱩᱢ ᱫᱚ ᱪᱮᱫ ᱦᱚᱸ ᱵᱟᱝ, ᱵᱩᱨᱩᱭ ᱥᱮᱱ ᱞᱮᱱᱟ ᱥᱟᱠᱟᱢ ᱦᱟᱞᱟᱝ, ᱮᱸᱜᱟᱛᱮ ᱠᱚ ᱠᱮᱥ ᱠᱟᱫᱮ ᱠᱷᱟᱱ ᱡᱮᱞᱮ ᱥᱮᱱᱚᱜ ᱜᱮᱭᱟ᱾ ᱫᱟᱹᱛᱟᱹᱣᱱᱤ ᱴᱮᱸᱜᱚᱡ, ᱩᱱᱤ ᱦᱚᱸᱭ ᱡᱮᱞ ᱟᱠᱟᱱᱟ᱾ ᱩᱱᱤ ᱡᱟᱦᱟᱸᱭ ᱵᱮᱞ ᱛᱮ ᱚᱰᱚᱠᱮᱭᱟ, ᱛᱚᱵᱮ ᱛᱚ ᱚᱰᱚᱠᱚᱜᱼᱟᱭ᱾ ᱩᱠᱤᱞ ᱦᱚᱸ ᱵᱟᱹᱱᱩᱜ ᱠᱚ, ᱯᱩᱭᱥᱟᱹ ᱦᱚᱸ ᱵᱟᱹᱱᱩᱜ ᱠᱚ᱾ ᱢᱮᱱᱮ ᱡᱮᱦᱚᱞ ᱨᱮ ᱟᱹᱰᱤᱜᱟᱱ ᱱᱤᱨᱫᱳᱥ ᱟᱹᱫᱤᱵᱟᱹᱥᱤ, ᱫᱟᱞᱤᱛ, ᱯᱚᱪᱷᱲᱟ ᱡᱟᱹᱛᱤ ᱨᱤᱱ ᱦᱚᱲ ᱢᱮᱱᱟᱜ ᱠᱚᱣᱟ᱾ ᱛᱚ ᱱᱚᱣᱟ ᱥᱚᱝᱵᱤᱫᱷᱟᱱ ᱨᱮᱭᱟᱜ ᱡᱩᱲᱩ ᱪᱮᱫᱟᱜ ᱵᱟᱭ ᱥᱮᱴᱮᱨ ᱞᱮᱱᱟ? ᱟᱫᱚᱭ ᱢᱮᱛᱟᱫ ᱠᱚᱣᱟ, ᱟᱯᱮ ᱴᱷᱤᱠ ᱵᱟᱯᱮ ᱠᱟᱹᱢᱤ ᱠᱟᱱᱟ, ᱟᱯᱮᱭᱟᱜ ᱫᱟᱭᱤᱛᱛᱚ ᱵᱟᱯᱮ ᱯᱩᱨᱟᱹᱣᱮᱫ ᱛᱮ ᱟᱹᱫᱤᱵᱟᱹᱥᱤ ᱠᱚ ᱡᱩᱲᱩ ᱵᱟᱠᱚ ᱧᱟᱢᱮᱫᱼᱟ᱾ ᱛᱟᱭᱚᱢ ᱠᱚ ᱴᱷᱤᱠᱟᱹ ᱠᱮᱜᱼᱟ, ᱱᱩᱭ ᱟᱹᱰᱤ ᱠᱷᱟᱛᱟᱨᱱᱟᱠ ᱟᱹᱫᱤᱵᱟᱹᱥᱤ ᱨᱟᱥᱴᱨᱚᱯᱚᱛᱤ ᱠᱟᱱᱟᱭ᱾ ᱴᱷᱤᱠ ᱤᱧ ᱢᱮᱱᱮᱫᱼᱟ ᱪᱮ ᱵᱟᱝ? ᱵᱚᱦᱚᱜ ᱨᱮ ᱠᱩᱴᱟᱹᱢ ᱠᱮᱫ ᱠᱚ ᱞᱮᱠᱟᱭ ᱠᱩᱴᱟᱹᱢ ᱠᱮᱫ ᱠᱚᱣᱟ᱾ ᱟᱫᱚ ᱤᱧᱟᱹᱜ ᱯᱟᱹᱛᱭᱟᱹᱣ ᱢᱮᱱᱟᱜᱼᱟ, ᱩᱠᱩᱨ ᱵᱮᱰᱟ ᱨᱤᱱᱤᱡ ᱨᱟᱥᱴᱨᱚᱯᱚᱛᱤ ᱠᱟᱱᱟᱭ᱾ ᱠᱟᱱᱟᱭ ᱪᱮ? ᱟᱵᱚᱣᱟᱜ ᱩᱱᱤ ᱪᱮᱛᱟᱱ ᱨᱮ ᱯᱟᱹᱛᱭᱟᱹᱣ ᱛᱟᱦᱮᱱ ᱫᱚᱨᱠᱟᱨ᱾ ᱟᱨ ᱤᱧ ᱦᱚᱸ ᱩᱠᱩᱨ ᱵᱮᱰᱟ ᱣᱟᱞᱟ ᱠᱟᱱ ᱜᱤᱭᱟᱹᱧ, ᱵᱟᱲᱟᱭ ᱜᱮᱭᱟ ᱛᱚᱯᱮ? ᱛᱚ ᱟᱵᱚ ᱵᱚ ᱡᱤᱛᱠᱟᱹᱨ ᱫᱟᱲᱮᱭᱟᱜᱼᱟ᱾ ᱟᱨ ᱛᱮᱥᱟᱨ ᱠᱟᱨᱚᱱ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱱᱩᱭ ᱜᱮ ᱫᱨᱚᱯᱚᱫᱤ ᱢᱩᱨᱢᱩ ᱫᱚ ᱨᱟᱥᱴᱨᱚᱯᱚᱛᱤ ᱨᱮ ᱫᱩᱲᱩᱵ ᱟᱠᱟᱫ ᱮᱭᱟᱭ᱾ ᱛᱚ ᱫᱨᱚᱯᱚᱫᱤ ᱢᱩᱨᱢᱩ ᱨᱟᱥᱴᱨᱚᱯᱚᱛᱤ ᱨᱮ ᱫᱩᱲᱩᱵᱤᱡ ᱯᱨᱚᱫᱷᱟᱱ ᱢᱚᱱᱛᱨᱤ, ᱡᱟᱦᱟᱱᱟᱜ ᱛᱚ ᱛᱟᱭ ᱟᱡᱟᱜ ᱮᱡᱮᱱᱰᱟ ᱢᱮᱱᱟᱜᱼᱟ᱾ ᱦᱩᱭ ᱫᱟᱲᱮᱭᱟᱜᱼᱟ ᱯᱨᱚᱫᱷᱟᱱ ᱢᱚᱱᱛᱨᱤ ᱫᱚ ᱱᱚᱣᱟᱭ ᱵᱤᱪᱟᱹᱨᱮᱜᱼᱟ ᱡᱮ ᱡᱷᱟᱲᱠᱷᱚᱸᱰ, ᱩᱲᱤᱥᱥᱟ, ᱵᱟᱝᱜᱟᱞ ᱨᱮ ᱵᱤᱡᱮᱯᱤ ᱥᱚᱨᱠᱟᱨᱤᱧ ᱟᱹᱜᱩᱭᱟ᱾ ᱟᱫᱚ ᱨᱟᱡᱽᱱᱤᱛᱤ ᱣᱟᱞᱟ ᱠᱟᱱᱟ, ᱵᱷᱳᱴ ᱨᱮᱭᱟᱜ ᱵᱤᱪᱟᱹᱨ ᱜᱮᱭᱟ᱾ ᱟᱨ ᱫᱨᱚᱯᱚᱫᱤ ᱢᱩᱨᱢᱩᱧ ᱟᱹᱜᱩ ᱞᱮᱠᱷᱟᱱ ᱟᱹᱫᱤᱵᱟᱹᱥᱤ ᱠᱚ ᱤᱧ ᱥᱮᱫ ᱠᱚ ᱦᱤᱡᱩᱜᱼᱟ, ᱯᱟᱪᱷᱮ ᱰᱷᱮᱨ ᱵᱷᱳᱴ ᱤᱧ ᱧᱟᱢ᱾ ᱟᱫᱚ ᱤᱧ ᱫᱚ ᱠᱷᱚᱵᱚᱨᱤᱧ ᱮᱢ ᱟᱠᱟᱣᱟᱫᱮᱭᱟ ᱡᱮ ᱟᱢ ᱥᱟᱨᱱᱟ ᱫᱷᱚᱨᱚᱢ ᱢᱟᱱᱚᱛ ᱮᱢᱟ ᱞᱮᱢᱮ, ᱟᱹᱫᱤᱵᱟᱹᱥᱤᱭᱟᱜ ᱵᱷᱳᱴ ᱞᱮ ᱮᱢᱟᱢᱟ᱾ ᱴᱷᱤᱠᱚᱜᱼᱟ ᱪᱮ ᱵᱟᱝ ᱜᱮ? ᱴᱷᱤᱠᱚᱜᱼᱟ᱾ तुम कोड दे दो, हम लोग वोट दे देंगे। कोड दो, वोट लो, हिसाब किताब बराबर। ᱦᱮᱸ ᱪᱮ ᱵᱟᱝ ᱜᱮ? ᱟᱢ ᱱᱚᱣᱟ ᱮᱢᱚᱜ ᱢᱮ, ᱥᱟᱵᱚᱱ ᱮᱢᱟᱹᱧ ᱢᱮ, ᱤᱧ ᱯᱩᱭᱥᱟᱹᱧ ᱮᱢᱟᱢᱟ᱾ ᱟᱢ ᱥᱟᱨᱱᱟ ᱫᱷᱚᱨᱚᱢ ᱠᱳᱰ ᱮᱢᱟ ᱞᱮᱢᱮ, ᱟᱞᱮ ᱵᱷᱳᱴ ᱞᱮ ᱮᱢᱟᱢᱟ᱾ ᱟᱫᱚᱭ ᱢᱮᱱᱟ, ᱥᱟᱞᱠᱷᱟᱱ ᱢᱩᱨᱢᱩ ᱦᱩᱥᱤᱭᱟᱹᱨ ᱥᱟᱱᱛᱟᱲᱤᱧ ᱧᱟᱢ ᱟᱠᱟᱫ ᱠᱚᱣᱟ᱾ ᱨᱟᱥᱴᱨᱚᱯᱚᱛᱤ ᱦᱚᱸ ᱴᱷᱤᱠ ᱦᱩᱥᱤᱭᱟᱹᱨ ᱤᱧ ᱧᱟᱢ ᱟᱠᱟᱫ ᱠᱚᱣᱟ᱾ ᱩᱠᱩᱨ ᱵᱮᱰᱟ ᱠᱷᱚᱡ ᱜᱮ᱾ ᱟᱨ ᱱᱤᱛ ᱞᱤᱰᱟᱨ ᱦᱚᱸ ᱩᱠᱩᱨ ᱵᱮᱰᱟ ᱠᱷᱚᱡ᱾ ᱟᱨ ᱪᱤᱴᱷᱤ ᱠᱩᱞ ᱟᱠᱟᱣᱟᱫᱤᱧᱟ᱾ ᱤᱧ ᱪᱤᱴᱷᱤᱧ ᱵᱷᱮᱡᱟ ᱟᱫᱮ ᱛᱟᱦᱮᱸᱫ, 26 ᱟᱜᱚᱥᱴ ᱨᱟᱥᱴᱨᱚᱯᱚᱛᱤ ᱵᱷᱚᱵᱚᱱ ᱨᱮ ᱫᱨᱚᱯᱚᱫᱤ ᱢᱩᱨᱢᱩ ᱥᱟᱞᱟᱜ ᱧᱟᱯᱟᱢ ᱞᱮ ᱥᱮᱱ ᱞᱮᱱᱟ᱾ ᱚᱱᱮ ᱯᱷᱳᱴᱳᱭ ᱟᱸᱠᱟ ᱟᱠᱟᱫᱼᱟ ᱵᱳᱭ᱾ ᱱᱟᱨᱟᱭᱚᱱ ᱠᱤᱥᱠᱩ ᱟᱨ ᱢᱟᱨᱥᱟᱞ ᱴᱩᱰᱩ, ᱚᱱᱮ ᱯᱷᱳᱴᱳ ᱞᱮ ᱧᱟᱯᱟᱢ ᱞᱮᱱᱟ᱾ ᱩᱱ ᱡᱚᱦᱚᱜ ᱤᱧ ᱢᱮᱛᱟᱫ ᱫᱮᱭᱟ, ᱫᱨᱚᱯᱚᱫᱤ ᱢᱩᱨᱢᱩ, ᱟᱢ ᱨᱟᱥᱴᱨᱚᱯᱚᱛᱤᱢ ᱵᱮᱱᱟᱣ ᱮᱱᱟ 5 ᱥᱟᱞ ᱞᱟᱹᱜᱤᱫ, ᱱᱚᱣᱟ ᱟᱹᱫᱤᱵᱟᱹᱥᱤ ᱡᱩᱲᱩ ᱠᱚ ᱵᱟᱞᱮ ᱧᱟᱢ ᱟᱠᱟᱫ ᱠᱷᱟᱱ ᱱᱟ, ᱛᱟᱭᱚᱢ 5 ᱥᱟᱞ ᱵᱟᱫᱮᱢ ᱨᱤᱴᱟᱭᱟᱨ ᱞᱮᱱᱠᱷᱟᱱ ᱱᱟ ᱦᱚᱲ ᱯᱟᱨᱴᱤ ᱠᱚ ᱨᱟᱹᱜᱤᱭᱟᱢᱟ, ᱪᱷᱤ ᱛᱷᱩ ᱩᱛᱟᱹᱨᱟᱢᱟ᱾ ᱟᱨ ᱢᱮᱱᱟ, ᱥᱟᱹᱨᱤ ᱠᱟᱛᱷᱟ ᱠᱟᱱ ᱜᱮᱭᱟ᱾ ᱟᱫᱚ ᱛᱟᱦᱮᱱ ᱛᱟᱦᱮᱱ ᱞᱟᱜᱮ ᱞᱟᱜᱮ ᱡᱩᱲᱩ ᱮᱢᱟᱞᱮ᱾ ᱤᱧ ᱦᱚᱸ ᱱᱟ ᱟᱹᱰᱤ ᱠᱚ ᱪᱷᱤ ᱛᱷᱩᱣᱟᱹᱧᱟ, ᱢᱮᱱᱟ ᱠᱚ, "ᱟᱢ ᱯᱷᱟᱞᱛᱩ ᱜᱮᱭᱟᱢ ᱟᱢ᱾ ᱩᱠᱩᱨ ᱵᱮᱰᱟ ᱣᱟᱞᱟ ᱥᱟᱞᱠᱷᱟᱱ ᱢᱩᱨᱢᱩ, ᱟᱹᱵᱤᱱ ᱨᱟᱥᱴᱨᱚᱯᱚᱛᱤ ᱟᱢ ᱟᱨ ᱱᱚᱛᱮ ᱱᱮᱛᱟ ᱵᱮᱠᱟᱨ᱾ ᱟᱫᱚ ᱟᱞᱚᱢ ᱵᱮᱠᱟᱨ ᱜᱮᱭᱟ᱾" ᱟᱫᱚᱭ ᱢᱮᱱ ᱠᱮᱜᱼᱟ, "ᱴᱷᱤᱠ ᱜᱮᱭᱟ, ᱤᱧᱟᱹᱜ ᱯᱩᱨᱟᱹ ᱥᱟᱯᱳᱨᱴ ᱢᱮᱱᱟᱜᱼᱟ᱾" ᱟᱫᱚᱧ ᱢᱮᱛᱟᱭ ᱠᱟᱱᱟ, ᱯᱨᱚᱫᱷᱟᱱ ᱢᱚᱱᱛᱨᱤ ᱦᱚᱸ ᱵᱩᱡᱷᱟᱹᱣ ᱮᱱᱟ᱾ ᱟᱫᱚᱭ ᱢᱤᱛᱟᱹᱧ ᱠᱟᱱᱟ, "ᱴᱷᱤᱠ ᱜᱮᱭᱟ, ᱤᱧᱤᱧ ᱵᱩᱡᱷᱟᱹᱣᱮᱭᱟ, ᱞᱮᱠᱤᱱ ᱟᱢ ᱦᱚᱸ ᱵᱩᱡᱷᱟᱹᱣᱮ᱾" ᱟᱫᱚᱧ ᱢᱮᱛᱟᱭ ᱠᱟᱱᱟ, ᱤᱧ ᱥᱟᱞᱟᱜ ᱫᱚ ᱵᱟᱭ ᱜᱟᱞᱢᱟᱨᱟᱣᱟ, ᱩᱱᱤ ᱫᱚ ᱟᱹᱰᱤ ᱢᱟᱨᱟᱝ ᱦᱚᱲ ᱠᱟᱱᱟᱭ᱾ ᱟᱫᱚᱭ ᱢᱮᱱᱟ, "ᱟᱢ ᱪᱤᱴᱷᱤ ᱵᱷᱮᱡᱟᱭ ᱢᱮ, ᱤᱧ ᱦᱟᱸᱜ ᱤᱧ ᱞᱟᱹᱭ ᱟᱭᱟ᱾" ᱪᱤᱴᱷᱤᱧ ᱵᱷᱮᱡᱟ ᱠᱮᱜᱼᱟ, ᱥᱟᱹᱨᱤᱜᱮ ᱤᱧ ᱴᱷᱮᱱ ᱠᱷᱚᱵᱚᱨ ᱦᱮᱡ ᱮᱱᱟ, ᱢᱮᱱᱟ, "ᱟᱢ ᱥᱟᱞᱟᱜ ᱞᱮ ᱜᱟᱞᱢᱟᱨᱟᱣᱟ᱾" ᱤᱧ ᱱᱚᱣᱟ ᱠᱟᱛᱷᱟ ᱱᱚᱣᱟ ᱢᱮᱱᱛᱮᱧ ᱞᱟᱹᱭ ᱟᱯᱮ ᱠᱟᱱᱟ, ᱟᱨᱮ ᱟᱵᱚ ᱱᱚᱣᱟ ᱫᱷᱚᱨᱚᱢ ᱧᱩᱲᱩ ᱦᱟᱛᱟᱣ ᱦᱩᱭᱩᱜᱼᱟ, ᱵᱟᱠᱷᱟᱱ ᱯᱮ ᱜᱚᱡ ᱪᱟᱵᱟᱜᱼᱟ᱾ ᱟᱨ ᱱᱩᱠᱩ ᱢᱟᱹᱡᱷᱤ, ᱡᱚᱜᱽ ᱢᱟᱹᱡᱷᱤ, ᱯᱟᱨᱟᱱᱤᱠ ᱵᱟᱠᱚ ᱵᱩᱡᱷᱟᱹᱣᱮᱫᱼᱟ᱾ ᱢᱚᱱᱫᱤᱨ, ᱢᱚᱥᱡᱤᱫ, ᱜᱤᱨᱡᱟᱹ ᱵᱮᱱᱟᱣ ᱞᱮᱠᱷᱟᱱ ᱱᱩᱠᱩ ᱠᱚ ᱴᱟᱨᱦᱟᱜᱼᱟ? ᱢᱟᱥᱮ ᱞᱟᱹᱭ ᱯᱮ᱾ ᱛᱷᱟᱹᱭᱟᱹ ᱛᱩᱫ ᱩᱛᱟᱹᱨ ᱠᱚᱣᱟ ᱠᱚ᱾ ᱢᱮᱛᱟ ᱠᱚᱣᱟ ᱠᱚ, "एक तो अनपढ़ आदमी है, दूसरा पियक्कड़ है, तीसरा संविधान कानून कुछ जानता नहीं। तुम क्या का यहाँ पर ᱢᱟᱹᱡᱷᱤ ᱵᱟᱵᱟ ᱵᱟᱱᱟ ᱱᱟ ᱜᱷᱟᱱᱴᱟ ᱵᱟᱵᱟ ᱵᱟᱱᱟ?" ᱦᱳᱭ, ᱩᱱᱠᱩ ᱵᱟᱠᱚ ᱯᱩᱪᱷᱟᱹᱣ ᱠᱚ᱾ ᱟᱫᱚ ᱟᱵᱚ ᱛᱟᱞᱟᱨᱮ ᱟᱹᱰᱤ ᱜᱟᱱ ᱦᱚᱲ ᱫᱚ ᱵᱟᱝ ᱜᱮ, ᱟᱵᱚ ᱫᱚ ᱥᱮᱫᱟᱭ ᱠᱷᱚᱱ ᱱᱚᱝᱠᱟ ᱜᱮ, ᱟᱵᱚ ᱫᱚ ᱥᱮᱫᱟᱭ ᱠᱷᱚᱱ ᱢᱟᱹᱡᱷᱤ ᱵᱟᱵᱟ ᱜᱮ᱾ ᱭᱟ, ᱢᱟᱹᱡᱷᱤ ᱵᱟᱵᱟ ᱫᱚ ᱴᱷᱤᱠ ᱜᱮᱭᱟ, ᱟᱫᱚ ᱢᱟᱹᱡᱷᱤ ᱵᱟᱵᱟ ᱫᱷᱚᱨᱚᱢ ᱡᱩᱲᱩ ᱵᱟᱭ ᱟᱹᱜᱩ ᱟᱵᱚ ᱫᱷᱚᱨᱚᱢ ᱴᱤᱠᱚᱴ, ᱟᱨ ᱟᱡ ᱦᱚᱸᱠᱚ ᱛᱷᱟᱹᱭᱟᱹ ᱛᱩᱫ ᱞᱮᱠᱷᱟᱱ ᱚᱠᱟ ᱵᱚ ᱥᱮᱱᱚᱜᱼᱟ ᱭᱟ? ᱩᱱᱤ ᱥᱮᱫᱟᱭ ᱥᱮᱫᱟᱭ ᱢᱟᱹᱡᱷᱤ ᱵᱟᱵᱟ, ᱟᱨ ᱵᱟᱵᱚ ᱨᱟᱡᱽᱱᱤᱛᱤᱭᱟ ᱢᱟᱹᱡᱷᱤ ᱵᱟᱵᱟ, ᱟᱨ ᱫᱷᱚᱨᱚᱢ ᱴᱤᱠᱚᱴ ᱪᱮᱫ ᱦᱚᱸ ᱵᱟᱭ ᱵᱟᱰᱟᱭᱟ᱾ ᱟᱫᱚ ᱱᱚᱣᱟ ᱠᱚ ᱟᱯᱮ ᱵᱤᱪᱟᱹᱨ ᱦᱩᱭᱩᱜᱼᱟ᱾ ᱟᱫᱚ ᱤᱧᱤᱧ ᱞᱟᱹᱭᱟᱫ ᱯᱮᱭᱟ ᱪᱮᱫᱟᱜ ᱵᱚ ᱡᱤᱛᱠᱟᱹᱨᱚᱜᱼᱟ᱾ ᱥᱚᱝᱵᱤᱫᱷᱟᱱ ᱨᱮ ᱡᱩᱲᱩ ᱢᱮᱱᱟᱜᱼᱟ᱾ ᱡᱩᱲᱩ ᱮᱢᱚᱜᱤᱡ ᱚᱫᱷᱤᱠᱟᱨᱤ ᱨᱟᱥᱴᱨᱚᱯᱚᱛᱤ ᱠᱟᱱᱟᱭ ᱟᱨ ᱯᱨᱚᱫᱷᱟᱱ ᱢᱚᱱᱛᱨᱤ᱾ ᱟᱵᱚ ᱱᱩᱠᱩ ᱵᱚ ᱴᱷᱤᱠ ᱞᱮᱠᱚ ᱠᱷᱟᱱ ᱜᱮ ᱡᱩᱲᱩ ᱵᱚ ᱧᱟᱢᱟ᱾ ᱟᱨ 2023 ᱥᱟᱞ ᱨᱮᱜᱮ ᱱᱚᱣᱟ ᱡᱩᱲᱩ ᱵᱚ ᱦᱟᱛᱟᱣᱟ᱾ ᱪᱮᱫ ᱯᱮ ᱢᱮᱱᱟ, ᱵᱚ ᱦᱟᱛᱟᱣᱟ ᱪᱮ ᱵᱟᱝ ᱜᱮ? ᱦᱟᱛᱟᱣᱟ ᱵᱚ, ᱦᱟᱛᱟᱣ ᱫᱟᱲᱮᱭᱟᱜᱼᱟ ᱵᱚ᱾ ᱪᱮᱫᱟᱜ ᱵᱚ ᱫᱟᱲᱮᱭᱟᱜᱼᱟ, ᱚᱱᱟ ᱦᱚᱸᱧ ᱵᱩᱡᱷᱟᱹᱣ ᱯᱮ ᱠᱟᱱᱟ᱾ ᱟᱵᱚ ᱴᱷᱮᱱ ᱠᱚᱢ ᱥᱮ ᱠᱚᱢ ᱢᱚᱬᱮ ᱞᱮᱠᱟᱱᱟᱜ ᱫᱟᱲᱮ ᱢᱮᱱᱟᱜᱼᱟ, ᱮᱠᱫᱚᱢ ᱮᱴᱚᱢ ᱵᱚᱢ ᱞᱮᱠᱟᱱ ᱫᱟᱲᱮ᱾ ᱯᱨᱚᱛᱷᱚᱢ ᱫᱟᱲᱮ ᱦᱩᱭᱩᱜ ᱠᱟᱱᱟ ᱡᱚᱱᱚᱥᱚᱠᱛᱤ᱾ ᱡᱚᱱᱚᱥᱚᱠᱛᱤ ᱢᱟᱱᱮ ᱡᱚᱱ ᱢᱮᱱᱟᱜ ᱠᱚᱣᱟ, ᱡᱚᱱ ᱢᱟᱱᱮ ᱦᱚᱲ᱾ ᱱᱚᱣᱟ ᱢᱚᱭᱩᱨᱵᱷᱚᱸᱡᱽ ᱨᱮᱜᱮ 10 ᱞᱟᱠᱷ ᱟᱹᱫᱤᱵᱟᱹᱥᱤ, ᱱᱚᱣᱟ ᱜᱮ ᱡᱚᱱ᱾ ᱟᱫᱚ ᱡᱚᱱᱚᱥᱚᱠᱛᱤ ᱫᱚ ᱱᱤᱛ ᱫᱚ ᱵᱟᱹᱱᱩᱜ ᱠᱚᱣᱟ, ᱡᱚᱱ ᱜᱮ ᱢᱮᱱᱟᱜ ᱠᱚᱣᱟ, ᱥᱚᱠᱛᱤ ᱫᱚ ᱵᱟᱭ ᱵᱮᱱᱟᱣ ᱟᱠᱟᱱᱟ᱾ ᱟᱫᱚ ᱵᱚ ᱡᱩᱢᱤᱫ ᱞᱮᱱᱠᱷᱟᱱ ᱜᱮ ᱥᱚᱠᱛᱤ ᱵᱮᱱᱟᱜᱼᱟ᱾ ᱟᱨ 10 ᱞᱟᱠᱷ ᱦᱚᱲ ᱡᱩᱫᱤ ᱫᱷᱚᱨᱚᱢ ᱞᱟᱹᱜᱤᱫ, ᱵᱷᱟᱥᱟ ᱞᱟᱹᱜᱤᱫ, ᱦᱟᱥᱟ ᱞᱟᱹᱜᱤᱫ ᱵᱚ ᱛᱤᱸᱜᱩᱱᱟ, ᱤᱱᱟᱹᱠᱷᱟᱱ ᱵᱷᱟᱨᱚᱛ ᱫᱤᱥᱚᱢ ᱨᱮ ᱡᱮᱛᱮ ᱞᱮᱠᱟᱱᱟᱜ ᱚᱫᱷᱤᱠᱟᱨ ᱵᱚ ᱧᱟᱢᱟ᱾ ᱛᱚ ᱟᱵᱚ ᱴᱷᱮᱱ ᱦᱚᱲ ᱢᱮᱱᱟᱜ ᱠᱚᱜᱮᱭᱟ, ᱡᱩᱢᱤᱫ ᱵᱟᱹᱱᱩᱜᱼᱟ, ᱵᱚ ᱡᱩᱢᱤᱫ ᱠᱚᱣᱟ᱾ ᱫᱚᱥᱟᱨ ᱥᱚᱠᱛᱤ ᱫᱚ ᱦᱩᱭᱩᱜ ᱠᱟᱱᱟ ᱵᱷᱳᱴ ᱥᱚᱠᱛᱤ᱾ 10 ᱞᱟᱠᱷ ᱦᱚᱲ ᱢᱮᱱᱟᱜ ᱵᱚᱣᱟ, ᱡᱮᱛᱮ ᱦᱚᱲ ᱴᱷᱮᱱ ᱵᱷᱳᱴ ᱢᱮᱱᱟᱜᱼᱟ, ᱢᱮᱱᱟᱜᱼᱟ ᱪᱮ ᱵᱟᱝ? ᱚᱱᱟ ᱵᱷᱳᱴ ᱦᱟᱺᱰᱤ ᱯᱟᱹᱨᱣᱟᱹ ᱪᱟᱠᱷᱱᱟ ᱛᱮ ᱵᱟᱵᱚ ᱟᱹᱠᱷᱨᱤᱧ ᱞᱮᱠᱷᱟᱱ, ᱚᱱᱟ 10 ᱞᱟᱠᱷ ᱴᱟᱠᱟ ᱛᱮ ᱢᱤᱫᱴᱟᱝ ᱵᱷᱚᱸᱡᱽ ᱨᱤᱱᱤᱡ MP ᱟᱨ ᱱᱚᱴᱤ MLA ᱟᱵᱚ ᱵᱚ ᱫᱟᱲᱮ ᱫᱟᱲᱮᱭᱟᱠᱚᱣᱟ, ᱠᱟᱨᱚᱱ ᱥᱟᱱᱛᱟᱞ ᱜᱮ ᱡᱮᱛᱮ ᱠᱷᱚᱡ ᱵᱚ ᱰᱷᱮᱨᱟ᱾ ᱱᱚᱣᱟ ᱦᱩᱭ ᱫᱟᱲᱮᱭᱟᱜᱼᱟ ᱪᱮ ᱵᱟᱝᱟ? ᱢᱟᱥᱮ ᱞᱟᱹᱭ ᱯᱮ᱾ ᱦᱩᱭᱩᱜᱼᱟ᱾ ᱛᱚ ᱵᱷᱳᱴ ᱫᱟᱲᱮ ᱦᱚᱸ ᱟᱵᱚ ᱴᱷᱮᱱ ᱢᱮᱱᱟᱜᱼᱟ᱾ ᱤᱱᱟᱹ ᱛᱟᱭᱚᱢ ᱱᱳᱴ ᱫᱟᱲᱮ, ᱱᱳᱴ ᱢᱟᱱᱮ ᱴᱟᱠᱟ ᱫᱟᱲᱮ᱾ ᱡᱩᱫᱤ 10 ᱞᱟᱠᱷ ᱥᱟᱱᱛᱟᱲ ᱪᱮ ᱟᱹᱫᱤᱵᱟᱹᱥᱤ ᱢᱟᱹᱦᱱᱟᱹ ᱨᱮ 10 ᱴᱟᱠᱟ ᱜᱮᱵᱚ ᱮᱢ ᱜᱚᱲᱚᱜᱼᱟ, ᱤᱱᱟᱹᱠᱷᱟᱱ 100 ᱞᱟᱠᱷ ᱴᱟᱠᱟ ᱢᱟᱹᱦᱱᱟᱹ ᱠᱮ ᱢᱟᱹᱦᱱᱟᱹ ᱢᱚᱭᱩᱨᱵᱷᱚᱸᱡᱽ ᱨᱮ ᱡᱟᱣᱨᱟᱜᱼᱟ᱾ ᱱᱚᱜᱼᱚᱭ ᱵᱟᱸᱫᱤ ᱯᱮ ᱫᱚᱦᱚ ᱠᱟᱜᱼᱟ ᱛᱚ, ᱵᱟᱸᱫᱤ ᱦᱩᱭᱩᱜᱼᱟ ᱴᱟᱠᱟ᱾ ᱛᱚ 10 ᱞᱟᱠᱷ ᱦᱚᱲ 10 ᱴᱟᱠᱟ ᱜᱮᱠᱚ ᱮᱢ ᱜᱚᱲᱚᱜᱼᱟ ᱥᱚᱢᱟᱡᱽ ᱞᱟᱹᱜᱤᱫ, ᱛᱚ ᱢᱟᱹᱦᱱᱟᱹ ᱨᱮ 10 ᱞᱟᱠᱷ ᱫᱚ ᱵᱟᱝ, 100 ᱞᱟᱠᱷ ᱦᱩᱭᱩᱜ᱾ 10 ᱞᱟᱠᱷ 10 ᱴᱟᱠᱟ ᱠᱟᱛᱮ ᱠᱚ ᱮᱢ ᱫᱟᱲᱮᱭᱟᱜᱼᱟ ᱪᱮ ᱵᱟᱝ? ᱡᱮᱛᱮ ᱦᱚᱲ ᱠᱚ ᱮᱢ ᱫᱟᱲᱮᱭᱟᱜᱼᱟ᱾ 4 ᱱᱚᱢᱵᱚᱨ ᱫᱟᱲᱮ ᱟᱵᱚᱣᱟᱜ ᱠᱟᱱᱟ ᱵᱷᱟᱥᱟ ᱫᱟᱲᱮ᱾ ᱟᱵᱚ ᱴᱷᱮᱱ ᱱᱤᱛ ᱦᱚᱸ ᱱᱚᱜᱼᱚᱭ ᱯᱟᱹᱨᱥᱤ ᱪᱮ ᱵᱷᱟᱥᱟ ᱢᱮᱱᱟᱜᱼᱟ, ᱵᱷᱟᱥᱟᱭ ᱡᱩᱢᱤᱫᱼᱟ᱾ 5 ᱱᱚᱢᱵᱚᱨ ᱫᱟᱲᱮ ᱟᱵᱚᱣᱟᱜ ᱫᱷᱚᱨᱚᱢ ᱫᱟᱲᱮ᱾ ᱡᱩᱫᱤ ᱟᱵᱚᱣᱟᱜ ᱫᱷᱚᱨᱚᱢ ᱞᱟᱹᱜᱤᱫ ᱛᱮ ᱟᱵᱚ ᱵᱚ ᱟᱱᱫᱳᱞᱚᱱᱟ, ᱡᱮᱭᱥᱮ ᱤᱥᱟᱭ ᱠᱚ, ᱢᱩᱥᱚᱞᱢᱟᱱ ᱠᱚ, ᱠᱷᱨᱤᱥᱴᱟᱱ ᱠᱚ ᱫᱷᱚᱨᱚᱢ ᱧᱩᱛᱩᱢ ᱛᱮᱠᱚ ᱵᱚᱸᱜᱟ ᱵᱩᱨᱩᱭᱟ, ᱤᱱᱟᱹ ᱛᱟᱭᱚᱢ ᱠᱚ ᱡᱟᱣᱨᱟᱜᱼᱟ ᱟᱠᱚᱣᱟᱜ ᱥᱚᱢᱟᱡᱽ ᱵᱟᱧᱪᱟᱣ ᱞᱟᱹᱜᱤᱫ᱾ ᱱᱤᱛ ᱫᱚ ᱫᱷᱚᱨᱚᱢ ᱧᱩᱛᱩᱢ ᱛᱮ ᱟᱵᱚ ᱫᱚ ᱡᱩᱢᱤᱫ ᱦᱚᱸ ᱵᱟᱭ ᱦᱩᱭᱩᱜ ᱠᱟᱱᱟ, ᱟᱨ ᱫᱷᱚᱨᱚᱢ ᱢᱟᱱᱮ ᱫᱚ ᱟᱵᱚᱣᱟᱜ ᱫᱚ ᱨᱩᱢᱩᱜ ᱟᱨ ᱵᱩᱞᱩᱜ ᱜᱮ᱾ ᱡᱩᱢᱤᱫᱚᱜ ᱫᱚ ᱵᱟᱹᱱᱩᱜᱼᱟ᱾ ᱵᱟᱝᱠᱷᱟᱱ ᱡᱮᱛᱮ ᱟᱹᱛᱩ ᱨᱮᱜᱮ ᱡᱟᱦᱮᱨ ᱛᱷᱟᱱ, ᱢᱟᱹᱡᱷᱤ ᱛᱷᱟᱱ ᱠᱚ ᱢᱮᱱᱟᱜᱼᱟ, ᱡᱮᱛᱮ ᱟᱹᱛᱩ ᱨᱮᱜᱮ ᱢᱟᱹᱡᱷᱤ ᱵᱟᱵᱟ ᱟᱨ ᱱᱟᱭᱠᱮ ᱠᱚ ᱢᱮᱱᱟᱜ ᱠᱚᱣᱟ᱾ ᱪᱮᱫᱟᱜ ᱵᱟᱵᱚ ᱡᱩᱢᱤᱫ ᱞᱮᱱᱟ? ᱪᱮᱫᱟᱜ ᱫᱷᱚᱨᱚᱢ ᱡᱩᱲᱩ ᱪᱮ ᱴᱤᱠᱚᱴ ᱵᱟᱵᱚ ᱧᱟᱢ ᱠᱮᱜᱼᱟ? ᱛᱚ ᱟᱵᱚᱣᱟᱜ ᱫᱷᱚᱨᱚᱢ ᱫᱚ ᱯᱟᱞᱮᱫ ᱵᱚᱸᱜᱟ ᱦᱚᱸ ᱦᱟᱺᱰᱤ ᱯᱟᱹᱣᱨᱟᱹ ᱜᱮᱠᱚ ᱧᱩᱭᱟ᱾ ᱟᱨ ᱦᱟᱺᱰᱤ ᱯᱟᱹᱣᱨᱟᱹ ᱫᱚ ᱦᱚᱲᱮᱢ ᱧᱩ ᱞᱮᱠᱷᱟᱱ ᱜᱮᱢ ᱵᱩᱞᱩᱜᱼᱟ᱾ ᱛᱚ ᱵᱚᱸᱜᱟ ᱢᱟ ᱢᱟᱱ ᱜᱮᱭᱟ ᱢᱟᱨᱟᱝ ᱵᱩᱨᱩ᱾ ᱢᱟᱨᱟᱝ ᱵᱩᱨᱩ ᱧᱩᱛᱩᱢ ᱛᱮᱜᱮ ᱛᱚ ᱵᱚᱸᱜᱟ ᱵᱩᱨᱩ ᱵᱚ ᱮᱦᱚᱵᱮᱜᱼᱟ᱾ ᱦᱤᱨᱞᱟᱹ ᱢᱟᱨᱟᱝ ᱵᱩᱨᱩᱢ ᱪᱚᱰᱚᱨᱟ᱾ ᱥᱟᱞᱟ ᱢᱟᱨᱟᱝ ᱵᱩᱨᱩ ᱛᱤᱱᱟᱹᱜ ᱢᱟᱨᱟᱝ ᱞᱟᱡ ᱛᱟᱭ, ᱜᱚᱴᱟ ᱦᱟᱺᱰᱤ ᱠᱚ ᱪᱚᱰᱚᱨᱟᱭ ᱠᱟᱱᱟ᱾ ᱢᱮᱱᱟ, "ᱵᱟᱵᱟ, ᱛᱤᱱᱟᱹᱜ ᱭᱟᱯᱮ ᱧᱩ ᱦᱚᱪᱚᱭᱤᱧᱟ, ᱞᱟᱡ ᱠᱚ ᱵᱚᱜᱚᱡᱚᱜ ᱞᱮᱠᱟ ᱫᱚ᱾" ᱟᱵᱚᱭᱤᱡ ᱢᱟᱨᱟᱝ ᱵᱩᱨᱩ ᱫᱚ ᱤᱧᱟᱹᱜ ᱩᱭᱦᱟᱹᱨ ᱛᱮ ᱵᱩᱞ ᱵᱷᱩᱛᱟᱹᱲ ᱞᱟᱡ ᱠᱚ ᱵᱚᱜᱚᱡ ᱠᱟᱛᱮ ᱠᱚᱸᱰᱮᱞ ᱟᱠᱟᱱᱟ᱾ ᱟᱨ ᱵᱚᱸᱜᱟᱭᱤᱡ ᱦᱚᱸ ᱵᱩᱞᱩᱜ ᱠᱟᱱᱟ᱾ ᱵᱚᱸᱜᱟ ᱴᱷᱮᱱ ᱥᱩᱨ ᱟᱠᱟᱱ ᱜᱤᱫᱽᱨᱟᱹ ᱱᱮᱭᱟ ᱵᱟᱹᱵᱩ ᱯᱨᱚᱥᱟᱫᱤ ᱞᱮᱠᱟ ᱢᱤᱫ ᱯᱷᱩᱲᱩᱜ᱾ ᱤᱧ ᱦᱚᱸ ᱤᱧ ᱵᱟᱵᱟᱭ ᱵᱚᱸᱜᱟᱭ ᱛᱟᱦᱮᱸᱫ᱾ ᱢᱟᱲᱟᱝ ᱥᱚᱠᱛᱚᱭ ᱪᱚᱰᱚᱨᱟ ᱥᱟᱨᱮᱲᱚᱜ ᱞᱮᱠᱟ᱾ ᱢᱟᱱᱮ ᱮᱸᱜᱟᱛᱮ ᱵᱚᱸᱜᱟ ᱯᱟᱞᱮ ᱵᱟᱠᱚ ᱡᱮᱵᱮᱫ ᱫᱟᱲᱮᱭᱟᱜ ᱠᱟᱱᱟ᱾ ᱥᱟᱨᱮᱲᱚᱜ ᱠᱟᱱ ᱫᱚ, ᱟᱫᱚᱧ ᱢᱮᱛᱟᱭᱟ, ᱩᱱᱟᱹᱜ ᱮᱢ ᱫᱩᱞᱮᱫ ᱫᱚ, ᱦᱟᱯᱮᱭᱟ ᱱᱚᱣᱟ ᱫᱚ ᱪᱚᱰᱚᱨ ᱛᱮᱜᱮ ᱦᱩᱭᱩᱜᱼᱟ᱾ ᱪᱚᱰᱚᱨ ᱯᱩᱨᱟᱹᱣᱮᱱ ᱵᱟᱫᱮ ᱢᱮᱱᱫᱟ, ᱫᱟ ᱤᱧ ᱯᱟᱹᱨᱤ ᱟᱢ ᱤᱢᱟᱹᱧ ᱢᱮ ᱯᱷᱩᱲᱩᱜ ᱛᱮᱧ ᱧᱩᱭᱟ᱾ ᱧᱩᱭᱟᱭ, ᱛᱟᱭᱚᱢ ᱢᱮᱱᱟ, ᱟᱢ ᱦᱚᱸ ᱢᱤᱫ ᱯᱷᱩᱲᱩᱜ ᱜᱟᱱ, ᱤᱧ ᱦᱚᱸᱧ ᱧᱩᱭᱟ᱾ ᱛᱟᱭᱚᱢᱤᱧ ᱧᱮᱞ ᱠᱮᱜᱼᱟ, ᱱᱚᱣᱟ ᱫᱚ ᱦᱟᱺᱰᱤ ᱵᱚᱸᱜᱟ ᱠᱟᱱᱟ᱾ ᱥᱟᱞᱟ ᱵᱚᱸᱜᱟ ᱦᱚᱸᱭ ᱵᱩᱞ ᱠᱚᱜᱼᱟ, ᱵᱚᱸᱜᱟᱭᱤᱡ ᱦᱚᱸᱭ ᱵᱩᱞᱩᱜᱼᱟ, ᱟᱨ ᱵᱚᱸᱜᱟ ᱴᱷᱮᱱ ᱥᱩᱨᱩᱜᱤᱡ ᱦᱚᱸᱭ ᱵᱩᱞᱩᱜᱼᱟ᱾ ᱛᱚ ᱟᱵᱚᱣᱟᱜ ᱵᱚᱸᱜᱟ ᱵᱩᱨᱩ ᱫᱚ ᱵᱩᱞᱩᱜ ᱞᱟᱹᱜᱤᱫ, ᱨᱩᱢᱩᱜ ᱞᱟᱹᱜᱤᱫ, ᱡᱩᱢᱤᱫᱚᱜ ᱞᱟᱹᱜᱤᱫ ᱫᱚ ᱵᱟᱝ ᱠᱟᱱᱟ, ᱡᱤᱛᱠᱟᱹᱨᱚᱜ ᱞᱟᱹᱜᱤᱫ ᱦᱚᱸ ᱵᱟᱝ ᱠᱟᱱᱟ᱾ ᱮᱴᱟᱜ ᱫᱷᱚᱨᱚᱢ ᱫᱚᱠᱚ ᱡᱟᱣᱨᱟᱜᱼᱟ, ᱵᱟᱠᱚ ᱨᱩᱢᱩᱜᱼᱟ, ᱵᱟᱠᱚ ᱵᱩᱞᱩᱜᱼᱟ᱾ ᱢᱟᱲᱟᱝ ᱠᱚ ᱵᱚᱸᱜᱟ ᱵᱩᱨᱩᱭᱟ, ᱱᱟᱨᱤᱭᱟᱞ ᱠᱚ, ᱠᱮᱞᱟ ᱠᱚ, ᱫᱷᱩᱯ ᱵᱟᱹᱛᱤ ᱠᱚ, ᱤᱱᱟᱹ ᱛᱟᱭᱚᱢ ᱠᱚ ᱜᱟᱞᱢᱟᱨᱟᱣᱟ, ᱠᱟᱦᱟᱠᱩ ᱟᱢᱮ ᱵᱷᱳᱴ ᱫᱮᱵᱩ᱾ ᱢᱚᱱᱫᱤᱨ ᱣᱟᱞᱟ ᱫᱚᱠᱚ ᱢᱮᱱᱟ, ᱟᱢᱚᱨ ᱛᱚ ᱥᱮᱭ ᱯᱷᱩᱞᱚ ᱪᱷᱟᱯᱚ᱾ ᱢᱩᱥᱚᱞᱢᱟᱱ ᱫᱚᱠᱚ ᱢᱮᱱᱟ, ᱦᱟᱢ ᱞᱳᱜ ᱠᱚ ᱛᱚ ᱡᱚ ᱵᱤᱡᱮᱯᱤ ᱠᱚ ᱦᱟᱨᱟᱭᱮᱜᱟ᱾ ᱠᱷᱨᱤᱥᱴᱟᱱ ᱫᱚᱠᱚ ᱢᱮᱱᱟ, ᱦᱟᱢ ᱞᱳᱜ ᱠᱟ ᱦᱟᱛ ᱪᱷᱟᱯᱚ᱾ ᱵᱚᱸᱜᱟ ᱴᱷᱟᱶ ᱨᱮᱜᱮ ᱠᱚ ᱜᱟᱞᱢᱟᱨᱟᱣᱟ ᱵᱷᱳᱴ ᱨᱮᱭᱟᱜ᱾ ᱟᱨ ᱟᱵᱚ ᱡᱟᱦᱮᱨ ᱨᱮ ᱵᱷᱳᱴ ᱨᱮᱭᱟᱜ ᱠᱚ ᱜᱟᱞᱢᱟᱨᱟᱣ ᱠᱟᱱᱟ? ᱵᱟᱠᱚ ᱜᱟᱞᱢᱟᱨᱟᱣ ᱫᱟᱲᱮᱭᱟᱜᱼᱟ᱾ ᱚᱸᱰᱮ ᱫᱚᱠᱚ ᱢᱮᱱᱟ, ᱦᱟᱺᱰᱤ ᱴᱩᱠᱩᱡ ᱨᱮᱭᱟᱜ ᱵᱚ ᱜᱟᱞᱢᱟᱨᱟᱣᱟ᱾ ᱟᱫᱚ ᱤᱧᱟᱹᱜ ᱢᱮᱱ, ᱟᱵᱚ ᱫᱚ ᱫᱷᱚᱨᱚᱢ ᱧᱩᱛᱩᱢ ᱛᱮᱦᱚᱸ ᱵᱚ ᱛᱟᱭᱚᱢ ᱟᱠᱟᱱᱟ, ᱮᱴᱟᱜ ᱠᱚᱫᱚ ᱫᱷᱚᱨᱚᱢ ᱧᱩᱛᱩᱢ ᱛᱮᱠᱚ ᱡᱩᱢᱤᱫᱚᱜ ᱠᱟᱱᱟ᱾ ᱮᱴᱟᱜ ᱠᱚ ᱞᱟᱹᱜᱤᱫ ᱦᱚᱸ ᱫᱷᱚᱨᱚᱢ ᱫᱚ ᱨᱟᱡᱽᱱᱤᱛᱤ ᱠᱟᱱᱟ, ᱥᱚᱝᱜᱚᱴᱷᱚᱱ ᱠᱟᱱᱟ, ᱯᱟᱨᱴᱤ ᱠᱟᱱᱟ, ᱯᱟᱣᱟᱨ ᱠᱟᱱᱟ᱾ ᱚᱱᱟ ᱫᱷᱚᱨᱚᱢ ᱛᱮᱫᱚ ᱵᱟᱭ ᱵᱟᱧᱪᱟᱣᱟ, ᱚᱠᱟ ᱫᱷᱚᱨᱚᱢ ᱛᱮᱦᱚᱸ ᱵᱟᱭ ᱵᱟᱧᱪᱟᱣᱟ᱾ ᱱᱚᱜᱼᱚᱭ ᱠᱚᱨᱳᱱᱟ ᱠᱟᱞ ᱨᱮ ᱠᱚᱨᱳᱱᱟ ᱵᱤᱢᱟᱨᱤ ᱦᱮᱡ ᱞᱮᱱᱟ, ᱟᱨᱚ ᱦᱤᱡᱩᱜ ᱞᱟᱹᱜᱤᱫ ᱠᱚ ᱢᱮᱱᱮᱫ᱾ ᱡᱮᱛᱮ ᱢᱚᱱᱫᱤᱨ, ᱢᱚᱥᱡᱤᱫ, ᱜᱤᱨᱡᱟᱹ ᱠᱚ ᱠᱩᱞᱩᱯ ᱞᱟᱜᱼᱟ᱾ ᱟᱸᱡᱚᱢ ᱟᱠᱟᱫ ᱪᱮ ᱯᱮ ᱵᱟᱝ? ᱢᱟᱨᱟᱝ ᱢᱟᱨᱟᱝ ᱫᱷᱚᱨᱚᱢ, ᱠᱷᱨᱤᱥᱴᱟᱱ ᱫᱷᱚᱨᱚᱢ ᱫᱚ ᱨᱳᱢ, ᱤᱴᱟᱞᱤ ᱠᱷᱚᱡ ᱪᱟᱞᱟᱜ ᱠᱟᱱᱟ᱾ ᱚᱸᱰᱮ ᱟᱠᱚᱭᱤᱡ ᱡᱮᱛᱮ ᱠᱷᱚᱡ ᱢᱟᱨᱟᱝ ᱵᱚᱸᱜᱟᱭᱤᱡ ᱱᱟᱭᱠᱮ ᱢᱮᱱᱟᱭᱟ, ᱯᱳᱯ ᱠᱚ ᱢᱮᱛᱟᱭᱟ᱾ ᱯᱳᱯ ᱮ ᱢᱮᱱ ᱠᱮᱜᱼᱟ, "ᱵᱚᱱᱫᱚᱭ ᱯᱮ ᱱᱚᱣᱟ ᱢᱟᱨᱟᱝ ᱜᱤᱨᱡᱟᱹ, ᱤᱧ ᱦᱚᱸ ᱵᱚᱱᱫᱚ ᱠᱟᱹᱧ ᱯᱮ, ᱵᱟᱠᱷᱟᱱ ᱥᱟᱞᱟ ᱱᱩᱠᱩ ᱠᱚᱨᱳᱱᱟ ᱵᱟᱠᱚ ᱧᱮᱞ ᱧᱟᱢᱚᱜ ᱠᱚ ᱡᱚᱡᱚᱢ ᱠᱟᱱᱟ᱾" ᱛᱚ ᱠᱷᱨᱤᱥᱴᱟᱱ ᱫᱷᱚᱨᱚᱢ ᱵᱚᱸᱜᱟ ᱦᱚᱸᱭ ᱵᱚᱛᱚᱨᱮᱱᱟ, ᱠᱚᱨᱳᱱᱟ ᱴᱷᱮᱱ ᱢᱟ ᱵᱟᱭ ᱫᱟᱲᱮ ᱞᱮᱱᱟ᱾ ᱦᱤᱱᱫᱩ ᱫᱷᱚᱨᱚᱢ ᱵᱟᱞᱟ ᱦᱚᱸ ᱢᱚᱱᱫᱤᱨ ᱠᱚ ᱵᱚᱱᱫᱚ ᱠᱮᱜᱼᱟ, ᱢᱩᱥᱚᱞᱢᱟᱱ ᱦᱚᱸ᱾ ᱛᱚ ᱱᱩᱠᱩ ᱨᱮᱱ ᱫᱷᱚᱨᱚᱢ ᱵᱚᱸᱜᱟ ᱴᱷᱮᱱ ᱫᱟᱲᱮ ᱛᱟᱦᱮᱸ ᱠᱚᱜ ᱠᱷᱟᱱ, ᱦᱳᱭ, ᱦᱳᱭ᱾ ᱱᱩᱠᱩ ᱫᱷᱚᱨᱚᱢ ᱵᱚᱸᱜᱟ ᱜᱮᱛᱚ ᱦᱩᱱᱟᱹᱝ ᱠᱚᱨᱳᱱᱟ ᱠᱚ ᱡᱚᱢ ᱠᱮᱭᱟ᱾ ᱠᱚᱨᱳᱱᱟ ᱴᱷᱮᱱ ᱢᱟ ᱵᱟᱠᱚ ᱯᱟᱹᱰᱩᱠᱚᱜᱼᱟ ᱦᱩᱱᱟᱹᱝ᱾ ᱟᱫᱚ ᱤᱧᱟᱹᱜ ᱢᱮᱱ ᱨᱮᱭᱟᱜ, ᱟᱯᱮ ᱠᱚ ᱵᱩᱡᱷᱟᱹᱣ ᱨᱮᱭᱟᱜ, ᱫᱷᱚᱨᱚᱢ ᱧᱩᱛᱩᱢ ᱛᱮᱫᱚ ᱯᱚᱨᱤᱠᱠᱷᱟ ᱵᱟᱢ ᱯᱟᱥ ᱫᱟᱲᱮᱭᱟᱜᱼᱟ ᱡᱩᱫᱤ ᱵᱟᱢ ᱚᱞᱚᱜ ᱯᱟᱲᱦᱟᱜᱼᱟ᱾ ᱦᱟᱨᱴ ᱯᱷᱮᱞ ᱠᱚᱜᱼᱟᱢ ᱟᱨ ᱫᱷᱚᱨᱚᱢ ᱵᱚᱸᱜᱟ ᱵᱩᱨᱩ ᱛᱮ ᱵᱟᱢ ᱵᱟᱧᱪᱟᱜᱼᱟ᱾ ᱦᱟᱥᱯᱟᱛᱟᱞ ᱚᱯᱟᱨᱮᱥᱚᱱ ᱛᱮ ᱦᱩᱭᱩᱜᱼᱟ᱾ ᱵᱤᱧ ᱮ ᱜᱮᱨ ᱠᱟᱢᱟ, ᱡᱷᱟᱨᱱᱤ ᱢᱟᱱᱛᱟᱨᱮᱢ ᱞᱟᱜᱟᱣ ᱠᱚᱢ ᱜᱩᱡᱩᱜᱼᱟ᱾ ᱛᱚ ᱢᱮᱱ ᱨᱮᱭᱟᱜ, ᱡᱩᱢᱤᱫ ᱛᱮᱜᱮᱢ ᱡᱤᱛᱠᱟᱹᱨᱚᱜᱼᱟ᱾ ᱛᱚ ᱫᱷᱚᱨᱚᱢ ᱧᱩᱛᱩᱢ ᱛᱮ ᱮᱴᱟᱜ ᱠᱚᱫᱚ ᱠᱚ ᱡᱩᱢᱤᱫᱚᱜ ᱠᱟᱱᱟ᱾ ᱫᱷᱚᱨᱚᱢ ᱫᱚ ᱡᱩᱢᱤᱫᱚᱜ ᱨᱮᱭᱟᱜ ᱢᱤᱫᱴᱮᱱ ᱡᱚᱱᱛᱨᱚ ᱢᱚᱱᱛᱨᱚ ᱠᱟᱱᱟ᱾ ᱟᱨ ᱫᱷᱚᱨᱚᱢ ᱧᱩᱛᱩᱢ ᱛᱮ ᱴᱟᱠᱟ ᱠᱚ ᱡᱟᱣᱨᱟᱭᱮᱫᱼᱟ᱾ ᱟᱫᱚ ᱱᱚᱜᱼᱚᱭ ᱡᱮ ᱢᱚᱬᱮ ᱜᱚᱴᱮᱡ ᱫᱟᱲᱮᱧ ᱞᱟᱹᱭᱟᱫ ᱯᱮᱭᱟ, ᱡᱚᱱᱚᱥᱚᱠᱛᱤ, ᱵᱷᱳᱴ ᱥᱚᱠᱛᱤ, ᱴᱟᱠᱟ ᱥᱚᱠᱛᱤ, ᱵᱷᱟᱥᱟ ᱥᱚᱠᱛᱤ, ᱫᱷᱚᱨᱚᱢ ᱥᱚᱠᱛᱤ, ᱟᱨᱦᱚᱸ ᱢᱤᱫᱴᱮᱱ 6 ᱱᱚᱢᱵᱚᱨ ᱨᱮ ᱡᱮᱛᱮ ᱠᱷᱚᱡ ᱢᱟᱨᱟᱝ ᱫᱟᱲᱮ ᱢᱮᱱᱟᱜᱼᱟ᱾ ᱚᱱᱟ ᱠᱟᱛᱷᱟ ᱵᱩᱡᱷᱟᱹᱣ ᱯᱮ, ᱟᱨ ᱤᱱᱟᱹ ᱛᱟᱭᱚᱢ ᱤᱧᱟᱹᱜ ᱠᱟᱛᱷᱟ ᱫᱚᱧ ᱪᱟᱵᱟ ᱡᱟᱣᱨᱟᱭᱟ᱾ ᱚᱱᱟ ᱫᱟᱲᱮ ᱫᱚ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱫᱟᱲᱮ᱾ ᱟᱫᱚ ᱚᱱᱟ ᱫᱟᱲᱮ ᱫᱚ ᱟᱵᱚ ᱫᱚ ᱵᱟᱭ ᱡᱩᱢᱤᱫᱮᱫ ᱠᱚᱣᱟ, ᱟᱵᱚᱭ ᱜᱚᱡᱮᱫ ᱠᱚᱣᱟ᱾ ᱱᱚᱣᱟ ᱠᱟᱛᱷᱟ ᱠᱟᱹᱡ ᱵᱩᱡᱷᱟᱹᱣ ᱯᱮ᱾ ᱟᱨ ᱯᱮ ᱵᱚᱛᱚᱨᱚᱜ ᱠᱷᱟᱱ ᱯᱮ ᱜᱩᱡᱩᱜ ᱜᱮᱭᱟ ᱱᱟᱦᱟᱜ ᱡᱚᱛᱚ᱾ ᱤᱧ ᱦᱚᱸᱯᱮ ᱜᱚᱡ ᱦᱚᱪᱚᱭᱤᱧᱟ, ᱟᱯᱮ ᱦᱚᱸᱯᱮ ᱜᱩᱡᱩᱜᱼᱟ᱾ ᱤᱧ ᱫᱚ ᱵᱟᱝ ᱜᱩᱡᱩᱜ ᱥᱟᱱᱟᱧ ᱠᱟᱱᱟ, ᱟᱨ ᱤᱧ ᱫᱚ ᱟᱯᱮ ᱦᱚᱸ ᱵᱟᱹᱧ ᱜᱚᱡ ᱦᱚᱪᱚ ᱟᱯᱮ ᱥᱟᱱᱟᱧ ᱠᱟᱱᱟ᱾ ᱠᱟᱨᱚᱱ ᱤᱧ ᱴᱷᱮᱱ ᱚᱱᱟ ᱨᱮᱭᱟᱜ ᱵᱩᱫᱷᱤ ᱵᱤᱪᱟᱹᱨ ᱢᱮᱱᱟᱜᱼᱟ᱾ ᱩᱭᱦᱟᱹᱨ ᱯᱮ, ᱵᱷᱟᱨᱚᱛ ᱫᱤᱥᱚᱢ ᱨᱮ 200 ᱥᱟᱞ ᱢᱟᱲᱟᱝ ᱥᱟᱛᱤ ᱫᱚᱦᱚ ᱯᱨᱚᱛᱷᱟ ᱛᱟᱦᱮᱸ ᱠᱟᱱᱟ᱾ ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱤᱫ ᱛᱮᱜᱮ ᱥᱮᱸᱜᱮᱞ ᱥᱟᱨᱟ ᱨᱮᱠᱚ ᱰᱷᱟᱠᱟ ᱜᱚᱡᱮ ᱛᱟᱦᱮᱸᱫ᱾ ᱟᱫᱚ ᱩᱭᱦᱟᱹᱨ ᱯᱮ, ᱵᱟᱨᱭᱟ ᱦᱩᱰᱤᱧ ᱦᱩᱰᱤᱧ ᱜᱤᱫᱽᱨᱟᱹ ᱢᱮᱱᱟᱜ ᱠᱤᱱᱟ, ᱠᱚᱲᱟ ᱮᱠᱥᱤᱰᱮᱱᱴ ᱛᱮ ᱜᱚᱡ ᱮᱱᱟᱭ, ᱟᱡ ᱵᱟᱹᱦᱩᱣᱟᱜ ᱫᱚ ᱪᱮᱫ ᱫᱚᱥ? ᱡᱤᱣᱤᱫ ᱮ ᱛᱟᱦᱮᱱ ᱠᱷᱟᱱ ᱜᱤᱫᱽᱨᱟᱹ ᱛᱚ ᱧᱮᱞ ᱦᱟᱨᱟ ᱠᱤᱱᱟ᱾ ᱟᱫᱚ ᱥᱚᱢᱟᱡᱽ ᱨᱮᱭᱟᱜ ᱱᱤᱭᱚᱢ ᱜᱮ ᱛᱟᱦᱮᱸ ᱠᱟᱱᱟ, ᱵᱟᱝᱜᱮ ᱠᱩᱲᱤ ᱫᱚ ᱠᱚᱲᱟᱭ ᱜᱚᱡ ᱮᱱᱟ ᱢᱟᱱᱮ ᱰᱷᱟᱠᱟ ᱜᱚᱡᱮ ᱢᱟ ᱥᱮᱸᱜᱮᱞ ᱨᱮ᱾ ᱛᱚ ᱱᱚᱣᱟ ᱜᱮ ᱦᱤᱱᱫᱩ ᱥᱚᱢᱟᱡᱽ ᱨᱮ ᱪᱟᱞᱟᱜ ᱠᱟᱱ ᱛᱟᱦᱮᱸᱫ᱾ ᱢᱤᱫ ᱦᱚᱲ ᱧᱩᱛᱩᱢ ᱛᱟᱭ ᱨᱟᱡᱟ ᱨᱟᱢ ᱢᱳᱦᱚᱱ ᱨᱚᱭ, ᱩᱱᱤ ᱢᱮᱱ ᱠᱮᱜᱼᱟ, "ᱱᱚᱣᱟ ᱵᱟᱹᱲᱤᱡ ᱜᱮᱭᱟ, ᱱᱚᱣᱟ ᱫᱚᱵᱚ ᱵᱚᱱᱫᱚᱭᱟ᱾" ᱥᱚᱢᱟᱡᱽ ᱠᱷᱚᱡ ᱠᱚ ᱚᱰᱚᱠ ᱜᱤᱰᱤ ᱠᱟᱫᱮᱭᱟ, ᱥᱟᱢᱟᱡᱤᱠ ᱵᱚᱦᱤଷ୍ᱠᱟᱨ, ᱵᱟᱨᱚᱱ ᱠᱮᱫᱮᱭᱟ ᱠᱚ᱾ ᱢᱮᱱᱠᱷᱟᱱ ᱩᱱ ᱡᱚᱦᱚᱜ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ᱾ ᱤᱝᱨᱮᱡᱽ ᱠᱚᱭ ᱵᱩᱡᱷᱟᱹᱣ ᱠᱮᱫ ᱠᱚᱣᱟ, ᱟᱞᱮᱭᱟᱜ ᱥᱚᱢᱟᱡᱽ ᱨᱮ ᱱᱚᱣᱟ ᱵᱟᱹᱲᱤᱡ ᱦᱩᱭᱩᱜ ᱠᱟᱱᱟ᱾ ᱤᱝᱨᱮᱡᱽ ᱠᱚ ᱵᱩᱡᱷᱟᱹᱣ ᱠᱮᱜᱼᱟ᱾ ᱤᱝᱨᱮᱡᱽ ᱠᱚ ᱢᱮᱱ ᱠᱮᱜᱼᱟ, ᱵᱟᱹᱲᱤᱡ ᱦᱩᱭᱩᱜ ᱠᱟᱱᱟ, ᱠᱟᱹᱱᱩᱱ ᱵᱚ ᱵᱮᱱᱟᱣᱟ᱾ ᱟᱨ 1829 ᱢᱟᱥᱤᱭᱟᱹ ᱨᱮ ᱠᱟᱹᱱᱩᱱ ᱠᱚ ᱵᱮᱱᱟᱣ ᱠᱮᱜᱼᱟ ᱡᱮ ᱡᱩᱣᱤ ᱛᱮ ᱡᱟᱦᱟᱸᱭ ᱠᱩᱲᱤ ᱠᱚ ᱥᱮᱸᱜᱮᱞ ᱨᱮᱠᱚ ᱰᱷᱟᱠᱟ ᱜᱚᱡ ᱠᱚᱣᱟ, ᱯᱷᱟᱸᱥᱤ ᱞᱟᱜᱟᱜᱼᱟ, ᱡᱮᱞ ᱠᱚ ᱥᱮᱱᱚᱜᱼᱟ᱾ ᱛᱟᱭᱚᱢ ᱦᱤᱱᱫᱩ ᱠᱚ ᱵᱚᱛᱚᱨᱮᱱᱟ᱾ ᱦᱤᱱᱫᱩ ᱥᱚᱢᱟᱡᱽ ᱨᱮ ᱥᱟᱛᱤ ᱫᱚᱦᱚ ᱯᱨᱚᱛᱷᱟ ᱪᱟᱵᱟᱭᱮᱱᱟ᱾ ᱛᱚ 200 ᱥᱟᱞ ᱢᱟᱲᱟᱝ ᱱᱚᱣᱟ ᱦᱩᱭ ᱪᱟᱵᱟᱭᱮᱱᱟ᱾ ᱟᱨ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮᱫᱚ ᱥᱟᱛᱤ ᱯᱨᱚᱛᱷᱟ ᱪᱟᱞᱟᱜ ᱠᱟᱱᱟ᱾ ᱱᱚᱣᱟᱧ ᱵᱩᱡᱷᱟᱹᱣ ᱧᱚᱜ ᱯᱮᱭᱟ, ᱢᱟᱱᱮ 200 ᱥᱟᱞ ᱵᱚ ᱛᱟᱭᱚᱢ ᱟᱠᱟᱱᱟ᱾ ᱟᱨ ᱛᱟᱭᱚᱢ ᱟᱠᱟᱱ ᱠᱟᱨᱚᱱ ᱛᱮᱜᱮ ᱦᱤᱴᱟᱹᱝ ᱡᱷᱟᱲᱟᱝ ᱢᱮᱱᱟᱜ ᱵᱚᱣᱟ᱾ ᱛᱟᱭᱚᱢ ᱟᱠᱟᱱ ᱠᱟᱨᱚᱱ ᱛᱮᱜᱮ ᱫᱷᱚᱨᱚᱢ ᱡᱩᱲᱩ ᱵᱟᱵᱚ ᱧᱟᱢᱮᱫ, ᱠᱩᱬᱵᱤ ᱠᱚ ᱟᱹᱫᱤᱵᱟᱹᱥᱤ ᱵᱮᱱᱟᱣ ᱠᱟᱛᱮ ᱟᱵᱚᱣᱟᱜ ᱡᱩᱲᱩ ᱡᱚᱡᱚᱢ ᱥᱟᱱᱟᱭᱮᱫ ᱠᱚ᱾ ᱟᱥᱟᱢ ᱨᱤᱱ ᱦᱚᱲ ᱟᱹᱫᱤᱵᱟᱹᱥᱤ ᱡᱩᱲᱩ ᱵᱟᱠᱚ ᱧᱟᱢᱮᱜᱼᱟ᱾ ᱡᱷᱟᱲᱠᱷᱚᱸᱰ ᱨᱟᱡᱽ ᱧᱟᱢ ᱠᱟᱛᱮ ᱪᱟᱯᱚ ᱡᱩᱲᱩ ᱟᱠᱟᱱᱟ ᱵᱚ᱾ ᱱᱚᱣᱟ ᱨᱮᱭᱟᱜ ᱠᱟᱨᱚᱱ ᱫᱚ ᱥᱟᱛᱤ ᱯᱨᱚᱛᱷᱟ ᱞᱮᱠᱟ ᱢᱟᱹᱡᱷᱤ ᱯᱟᱨᱜᱟᱱᱟ ᱯᱨᱚᱛᱷᱟ ᱠᱟᱱᱟ᱾ ᱟᱵᱚᱣᱟᱜ ᱢᱟᱹᱡᱷᱤ ᱯᱟᱨᱜᱟᱱᱟ ᱯᱨᱚᱛᱷᱟ ᱨᱮ ᱪᱮᱫ ᱵᱟᱹᱲᱤᱡ ᱡᱟᱦᱟᱸ ᱢᱮᱱᱟᱜ, ᱚᱱᱟᱧ ᱵᱩᱡᱷᱟᱹᱣ ᱯᱮ ᱠᱟᱱᱟ᱾ 1 ᱱᱚᱢᱵᱚᱨ ᱵᱟᱹᱲᱤᱡ ᱫᱚ ᱱᱚᱣᱟ ᱡᱮ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱚᱱᱛᱨᱚ ᱵᱟᱹᱱᱩᱜᱼᱟ᱾ ᱡᱚᱱᱚᱛᱚᱱᱛᱨᱚ ᱢᱟᱱᱮ ᱡᱮᱭᱥᱮ ᱯᱚᱧᱪᱟᱭᱮᱛ ᱤᱞᱮᱠᱥᱚᱱ ᱨᱮ ᱣᱟᱨᱰ ᱢᱮᱢᱵᱟᱨ, ᱯᱚᱧᱪᱟᱭᱮᱛ ᱥᱚᱢᱤᱛᱤ, ᱥᱚᱨᱯᱚᱧᱪ, ᱱᱩᱠᱩ ᱠᱚ ᱵᱷᱳᱴ ᱛᱮᱯᱮ ᱵᱟᱪᱷᱟᱣᱮᱫ ᱠᱚᱣᱟ᱾ ᱛᱚ ᱟᱵᱚᱭᱤᱡ ᱢᱟᱹᱡᱷᱤ ᱵᱟᱵᱟ ᱫᱚ ᱵᱚᱝᱥᱚ ᱯᱚᱨᱚᱢᱯᱚᱨᱟᱜᱚᱛ, ᱢᱟᱱᱮ ᱢᱟᱹᱡᱷᱤ ᱦᱟᱲᱟᱢ ᱯᱚᱨᱤᱵᱟᱨ ᱠᱷᱚᱱ ᱜᱮ ᱢᱟᱹᱡᱷᱤ ᱵᱟᱵᱟᱭ ᱵᱮᱱᱟᱜ ᱠᱟᱱᱟ᱾ ᱱᱚᱝᱠᱟ ᱜᱮ ᱦᱩᱭᱩᱜ ᱠᱟᱱᱟ ᱛᱚ᱾ ᱤᱱᱟᱹ ᱠᱷᱟᱱ ᱪᱮᱫ ᱪᱮᱠᱟᱜ ᱠᱟᱱᱟ? 99%, ᱢᱟᱱᱮ 100 ᱨᱮ 99 ᱢᱟᱹᱡᱷᱤ ᱵᱟᱵᱟ ᱫᱚ ᱚᱞᱚᱜ ᱯᱟᱲᱦᱟᱜ ᱵᱟᱠᱚ ᱵᱟᱰᱟᱭᱟ, ᱥᱚᱠᱛᱚ ᱠᱚ ᱵᱩᱞᱩᱜᱼᱟ, ᱥᱚᱝᱵᱤᱫᱷᱟᱱ ᱠᱟᱹᱱᱩᱱ ᱱᱤᱭᱚᱢ ᱪᱮᱫ ᱦᱚᱸ ᱵᱟᱠᱚ ᱵᱟᱰᱟᱭᱟ᱾ ᱤᱱᱟᱹᱠᱷᱟᱱ ᱫᱷᱚᱨᱚᱢ ᱴᱤᱠᱚᱴ ᱚᱠᱟ ᱠᱷᱚᱡ ᱧᱟᱢᱚᱜ, ᱩᱱᱤ ᱢᱟ ᱵᱟᱰᱟᱭ ᱜᱮ ᱵᱟᱭ ᱵᱟᱰᱟᱭᱟ᱾ ᱦᱟᱥᱟ ᱴᱤᱠᱚᱴ, ᱵᱷᱟᱥᱟ ᱴᱤᱠᱚᱴ, ᱱᱚᱠᱨᱤ ᱴᱤᱠᱚᱴ, ᱡᱟᱹᱛᱤ ᱴᱤᱠᱚᱴ, ᱪᱮᱫ ᱦᱚᱸ ᱵᱟᱭ ᱵᱟᱰᱟᱭᱟ᱾ ᱠᱷᱟᱹᱞᱤ ᱵᱟᱰᱟᱭᱟ ᱦᱟᱺᱰᱤ, ᱵᱟᱰᱟᱭᱟ ᱯᱟᱹᱣᱨᱟᱹ, ᱵᱟᱰᱟᱭᱟ ᱰᱟᱸᱰᱚᱢ ᱵᱟᱨᱚᱱ ᱰᱟᱹᱱ ᱯᱟᱱᱛᱮ᱾ ᱟᱫᱚ ᱤᱧᱟᱹᱜ ᱢᱮᱱ ᱡᱮ ᱟᱹᱛᱩ ᱨᱤᱱ ᱦᱚᱲ ᱜᱮ ᱦᱩᱱᱟᱹᱝ ᱠᱚᱲᱟ ᱠᱩᱲᱤ ᱟᱯᱮ ᱫᱩᱲᱩᱵ ᱟᱯᱮ, ᱡᱟᱣᱨᱟᱜ ᱟᱯᱮ, ᱟᱨ ᱡᱮᱛᱮ ᱦᱚᱲ ᱛᱮ ᱟᱯᱮ ᱜᱮ ᱢᱟᱹᱡᱷᱤ ᱵᱟᱵᱟ ᱯᱮ ᱥᱟᱞᱟᱭᱮ ᱠᱷᱟᱱ, ᱢᱤᱫᱴᱟᱝ ᱵᱩᱞ ᱢᱟᱛᱟᱞ ᱢᱩᱨᱩᱠ ᱫᱚ ᱵᱟᱯᱮ ᱥᱟᱞᱟᱭᱮᱭᱟ᱾ ᱟᱛᱳ ᱨᱮ ᱱᱤᱛ ᱟᱹᱰᱤ ᱥᱟᱸᱜᱮ ᱚᱞᱚᱜ ᱯᱟᱲᱦᱟᱜ ᱦᱚᱲ ᱢᱮᱱᱟᱜ ᱠᱚᱣᱟ, ᱠᱚᱲᱟ ᱦᱚᱸ ᱠᱩᱲᱤ ᱦᱚᱸ ᱢᱮᱱᱟᱜ ᱠᱚᱣᱟ ᱪᱮ ᱵᱟᱝᱜᱮ? ᱟᱫᱚ ᱡᱩᱫᱤ ᱟᱛᱳ ᱨᱮᱱ ᱦᱚᱲ ᱢᱤᱫᱴᱟᱝ ᱵᱩᱞ ᱢᱟᱛᱟᱞ ᱦᱚᱲᱟᱜ ᱛᱤᱨᱮ ᱟᱛᱳ ᱯᱮ ᱪᱟᱞ ᱜᱤᱰᱤ ᱠᱟᱜᱼᱟ, ᱟᱨ ᱚᱞᱚᱜ ᱯᱟᱲᱦᱟᱜ ᱦᱚᱲ ᱫᱚᱯᱮ ᱪᱟᱦᱟᱵ ᱠᱟᱜᱼᱟ, ᱚᱱᱮ ᱩᱞ ᱡᱚ ᱞᱮᱠᱟ ᱪᱟᱦᱟᱵ ᱠᱟᱜ ᱯᱮ, ᱩᱱᱤ ᱵᱩᱞ ᱢᱟᱛᱟᱞ ᱱᱟᱦᱟᱜ ᱡᱚᱭ ᱧᱩᱨ ᱟᱯᱮᱭᱟ ᱢᱚᱪᱟ ᱨᱮ᱾ ᱮᱸᱰᱮᱠᱷᱟᱱ ᱩᱱᱤ ᱫᱚ ᱩᱞ ᱫᱚ ᱟᱡ ᱮ ᱪᱚᱯᱚᱡᱟ, ᱟᱯᱮ ᱫᱚ ᱫᱷᱤᱨᱤ ᱛᱟᱱᱟᱜ ᱮ ᱧᱩᱨ ᱟᱯᱮᱭᱟ᱾ ᱟᱪᱪᱷᱟ, ᱵᱟᱝ ᱜᱮ? ᱟᱫᱚ ᱤᱧᱟᱹᱜ ᱢᱮᱱ, ᱱᱩᱠᱩ ᱢᱟᱹᱡᱷᱤ ᱯᱟᱨᱜᱟᱱᱟ ᱡᱩᱜᱽ ᱡᱩᱜᱽ ᱠᱷᱚᱡ ᱵᱚ ᱜᱷᱚᱲᱟ ᱠᱮᱫ ᱠᱚᱣᱟ, ᱱᱩᱠᱩᱣᱟᱜ ᱥᱟᱥᱚᱱ ᱨᱮᱵᱚ ᱛᱟᱦᱮᱸᱭᱮᱱᱟ, ᱡᱟᱦᱟᱸ ᱛᱤᱱᱟᱹᱜ ᱠᱚ ᱠᱟᱹᱢᱤ ᱫᱟᱲᱮᱭᱟᱜᱼᱟ ᱠᱚ ᱠᱟᱹᱢᱤ ᱠᱮᱜᱼᱟ᱾ ᱱᱤᱛ ᱫᱚ ᱱᱟᱣᱟ ᱱᱟᱣᱟ ᱵᱤᱢᱟᱨᱤ ᱫᱤᱥᱚᱢ ᱨᱮ ᱦᱮᱡ ᱮᱱᱟ, ᱛᱚ ᱱᱟᱣᱟ ᱰᱟᱠᱛᱚᱨ ᱱᱟᱣᱟ ᱨᱟᱱ ᱞᱟᱹᱠᱛᱤᱜ ᱠᱟᱱᱟ᱾ ᱟᱨ ᱱᱟᱣᱟ ᱰᱟᱠᱛᱚᱨ ᱱᱟᱣᱟ ᱨᱟᱱ ᱢᱟᱱᱮ ᱚᱞᱚᱜ ᱯᱟᱲᱦᱟᱜ ᱦᱚᱲ ᱵᱟᱝᱠᱷᱟᱱ ᱫᱚ ᱱᱟᱣᱟ ᱯᱚᱨᱤᱥᱛᱷᱤᱛᱤ ᱫᱤᱥᱚᱢ ᱨᱮ